ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱵᱟᱠᱷᱨᱟ ᱟᱹᱰᱤ ᱨᱟᱹᱥᱠᱟᱹ ᱵᱮᱣᱨᱟ᱾ ᱡᱟᱦᱟᱸᱭ ᱠᱚ ᱡᱟᱛᱨᱟ ᱵᱚᱱ ᱠᱩᱥᱤᱭᱟᱜᱼᱟ ᱟᱨ ᱡᱟᱦᱟᱸᱭ ᱠᱚ ᱡᱟᱛᱨᱟ ᱵᱟᱝ ᱵᱚᱱ ᱠᱩᱥᱤᱭᱟᱜᱼᱟ, ᱴᱚᱞᱟ ᱥᱩᱨ ᱨᱮ ᱦᱤᱡᱩᱜ ᱠᱷᱟᱱ ᱵᱚᱱ ᱧᱮᱞ ᱵᱟᱲᱟᱭ ᱜᱮᱭᱟ, ᱩᱱᱠᱩ ᱵᱟᱠᱷᱨᱟ ᱦᱚᱸ ᱨᱟᱹᱥᱠᱟᱹ ᱠᱷᱚᱵᱚᱨ, ᱟᱸᱡᱚᱢ ᱡᱚᱝ ᱠᱟᱛᱷᱟ᱾ ᱢᱮᱱᱫᱚ ᱡᱟᱦᱟᱸᱭ ᱧᱩᱛᱩᱢᱟᱱ ᱡᱟᱛᱨᱟ ᱯᱟᱹᱴᱤ ᱟᱹᱰᱤ ᱫᱤᱱ ᱠᱷᱚᱡ ᱵᱚᱱ ᱟᱸᱡᱚᱢ ᱟᱹᱜᱩᱭ ᱠᱟᱱᱟ, ᱡᱷᱚᱛᱚ ᱦᱚᱲ ᱜᱮᱵᱚᱱ ᱵᱟᱲᱟᱭ ᱠᱟᱫᱮᱭᱟ᱾ ᱡᱷᱚᱛᱚ ᱦᱚᱲ ᱡᱚᱠᱷᱚᱱ ᱠᱚ ᱡᱟᱹᱯᱤᱫ ᱪᱟᱵᱟ ᱞᱮᱜᱼᱟ, ᱩᱱ ᱡᱚᱠᱷᱚᱱ ᱦᱚᱸ ᱩᱱᱤ ᱫᱚ ᱛᱤᱸᱜᱩ ᱠᱟᱛᱮ ᱮ ᱛᱟᱦᱮᱸ ᱠᱟᱱᱟᱭ᱾ ᱟᱹᱰᱤ ᱫᱤᱱ ᱠᱷᱚᱡ ᱜᱮ ᱱᱤᱛᱚᱜ ᱫᱷᱟᱹᱵᱤᱡ ᱛᱤᱸᱜᱩ ᱠᱟᱛᱮ ᱢᱮᱱᱟᱭᱟ᱾ ᱩᱱᱤ ᱫᱚ ᱛᱤᱥ ᱨᱮᱦᱚᱸ ᱵᱟᱭ ᱤᱠᱲᱩᱢ ᱟᱠᱟᱱᱟᱭ ᱥᱮ ᱵᱟᱭ ᱛᱟᱵᱮᱨ ᱟᱠᱟᱱᱟᱭ, ᱛᱤᱸᱜᱩ ᱠᱮᱴᱮᱡ ᱠᱟᱛᱮ ᱜᱮ ᱢᱮᱱᱟᱭᱟ᱾ ᱚᱱᱠᱟᱱ ᱡᱟᱛᱨᱟ ᱯᱟᱹᱴᱤ ᱱᱤᱭᱟᱹ ᱫᱷᱟᱣ ᱦᱚᱸ ᱢᱮᱱᱫᱚ 50 ᱵᱚᱨᱥᱚ ᱯᱩᱨᱟᱹᱣ, ᱡᱟᱦᱟᱸ ᱵᱚᱱ ᱞᱟᱹᱭᱟ ᱜᱳᱞᱰᱮᱱ ᱡᱩᱵᱽᱞᱤ, 50 ᱵᱚᱨᱥᱚ ᱫᱚ ᱦᱟᱸᱜ ᱜᱳᱞᱰᱮᱱ ᱡᱩᱵᱽᱞᱤ ᱠᱚᱠᱚ ᱢᱟᱱᱟᱣ ᱜᱮᱭᱟ᱾ 50 ᱵᱚᱨᱥᱚ ᱯᱩᱨᱟᱹᱣ ᱚᱱᱟ ᱡᱟᱛᱨᱟ ᱯᱟᱹᱴᱤ ᱛᱮᱦᱮᱧᱚᱜ ᱟᱵᱚ ᱱᱚᱣᱟ ᱵᱷᱟᱨᱚᱛ ᱫᱤᱥᱚᱢ ᱛᱟᱞᱟᱛᱮ ᱠᱟᱢᱥᱟᱣ ᱥᱮᱴᱮᱨᱚᱜ ᱠᱟᱱᱟᱭ᱾ ᱡᱟᱦᱟᱸ ᱛᱤᱱᱟᱹᱜ ᱜᱮ ᱥᱟᱱᱛᱟᱲ ᱥᱳᱥᱟᱭᱴᱤ ᱢᱮᱱᱟᱜ ᱟᱠᱟᱫ ᱵᱚᱱᱟ, ᱡᱟᱦᱟᱸ ᱡᱟᱦᱟᱸ ᱨᱮᱜᱮ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱱᱟ ᱥᱟᱞᱟᱜ ᱛᱮ ᱱᱮᱯᱟᱞ, ᱟᱥᱟᱢ, ᱡᱟᱦᱟᱸ ᱠᱚᱨᱮ ᱜᱮ ᱵᱷᱤᱰᱤᱭᱳ ᱯᱮ ᱧᱮᱞᱮᱫ ᱛᱟᱵᱚᱱᱟ, ᱵᱟᱰᱟᱭ ᱡᱚᱝ ᱠᱟᱛᱷᱟ ᱵᱟᱰᱟᱭ ᱫᱚᱦᱚ ᱠᱟᱜ ᱛᱟᱵᱚᱱ ᱯᱮ᱾ ᱠᱟᱢᱥᱟᱣ ᱥᱮᱴᱮᱨᱚᱜ ᱠᱟᱱᱟᱭ 50 ᱵᱚᱨᱥᱚ ᱯᱩᱨᱟᱹᱣ᱾ ᱱᱤᱭᱟᱹ ᱫᱷᱟᱣ ᱦᱚᱸ ᱩᱱᱤ ᱧᱩᱛᱩᱢᱟᱱ ᱡᱟᱛᱨᱟ ᱯᱟᱹᱴᱤ, ᱡᱟᱦᱟᱸᱭᱟᱜ ᱧᱩᱛᱩᱢ ᱟᱸᱡᱚᱢ ᱞᱮᱠᱷᱟᱱ ᱛᱷᱟᱨ ᱛᱷᱟᱨᱟᱣ ᱪᱟᱵᱟᱜ ᱟᱠᱚ ᱮᱴᱟᱜ ᱡᱟᱛᱨᱟ ᱯᱟᱹᱴᱤ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱟᱹᱫᱤᱢ ᱟᱣᱟᱨ ᱡᱟᱨᱯᱟ ᱚᱯᱮᱨᱟ᱾ ᱟᱹᱰᱤᱜᱟᱱ ᱡᱟᱛᱨᱟ ᱯᱟᱹᱴᱤ ᱵᱚᱱ ᱧᱮᱞ ᱠᱟᱜ ᱠᱚᱣᱟ, ᱟᱹᱰᱤᱜᱟᱱ᱾ ᱚᱠᱚᱭ ᱫᱚ 5 ᱵᱚᱪᱷᱚᱨ, ᱚᱠᱚᱭ ᱫᱚ 2 ᱵᱚᱪᱷᱚᱨ, ᱚᱠᱚᱭ ᱫᱚ 3 ᱵᱚᱪᱷᱚᱨ, ᱚᱠᱚᱭ 10 ᱵᱚᱪᱷᱚᱨ, ᱚᱠᱚᱭ 15 ᱵᱚᱪᱷᱚᱨ᱾ 15 ᱵᱚᱪᱷᱚᱨ ᱛᱤᱥᱴᱟ ᱢᱩᱥᱠᱤᱞ ᱜᱮᱭᱟ, ᱠᱷᱩᱵ ᱠᱚᱢ ᱢᱮᱱᱟᱜ ᱠᱚᱣᱟ᱾ ᱢᱮᱱᱠᱷᱟᱱ ᱡᱟᱛᱨᱟ ᱤᱱᱰᱟᱥᱴᱨᱤ ᱨᱤᱱᱤᱡ ᱧᱩᱛᱩᱢᱟᱱ ᱛᱟᱹᱨᱩᱵ ᱵᱚᱱ ᱢᱮᱱ ᱫᱟᱲᱮᱭᱟᱜᱼᱟ, ᱡᱟᱛᱨᱟ ᱤᱱᱰᱟᱥᱴᱨᱤ ᱨᱤᱱᱤᱡ ᱯᱟᱨᱜᱟᱱᱟ ᱵᱚᱱ ᱢᱮᱱ ᱫᱟᱲᱮᱭᱟᱜᱼᱟ, ᱟᱹᱫᱤᱢ ᱟᱣᱟᱨ ᱡᱟᱨᱯᱟ ᱚᱯᱮᱨᱟ᱾ ᱠᱟᱢᱥᱟᱣ ᱥᱮᱴᱮᱨᱚᱜ ᱠᱟᱱᱟᱭ 2025 ᱟᱨ 2026 ᱥᱟᱞ ᱵᱟᱠᱷᱨᱟ 50 ᱵᱚᱨᱥᱚ ᱯᱩᱨᱟᱹᱣ ᱢᱤᱫᱴᱟᱝ ᱨᱟᱹᱥᱠᱟᱹ ᱵᱮᱣᱨᱟ ᱟᱹᱜᱩ ᱠᱟᱛᱮᱫ᱾ ᱟᱨ ᱚᱱᱠᱟᱜᱮ ᱟᱯᱮ ᱠᱚ ᱥᱟᱢᱱᱟ ᱛᱮ ᱟᱹᱰᱤ ᱪᱚᱨᱚᱠ, ᱟᱹᱰᱤ ᱵᱮᱥ ᱵᱮᱥ ᱥᱚᱨᱮᱥ ᱥᱚᱨᱮᱥ ᱯᱚᱛᱚᱵ ᱟᱹᱜᱩ ᱠᱟᱛᱮᱫ ᱠᱤᱱ ᱥᱮᱴᱮᱨᱚᱜ ᱠᱟᱱᱟ᱾ ᱯᱳᱭᱞᱳ ᱯᱚᱛᱚᱵ ᱞᱮᱠᱟᱛᱮ ᱚᱱᱚᱞᱤᱭᱟᱹ ᱢᱟᱱ ᱠᱟᱥᱨᱟᱭ ᱥᱚᱨᱮᱱ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ, 2025 ᱟᱨ 2026 ᱨᱮ ᱥᱩᱯᱟᱨ ᱦᱤᱴ ᱚᱱᱮ ᱚᱱᱠᱟᱱ ᱯᱚᱛᱚᱵ, ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ, ᱟᱢᱟᱜ ᱥᱤᱵᱤᱞ ᱨᱚᱲ ᱞᱟᱸᱫᱟ᱾ ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ, ᱟᱢᱟᱜ ᱥᱤᱵᱤᱞ ᱨᱚᱲ ᱞᱟᱸᱫᱟ᱾ ᱛᱚ ᱱᱚᱣᱟ ᱫᱚ ᱦᱩᱭᱩᱜ ᱠᱟᱱᱟ ᱠᱟᱥᱨᱟᱭ ᱥᱚᱨᱮᱱ ᱜᱚᱢᱠᱮ ᱛᱤᱠᱤᱱᱟᱜ ᱥᱩᱯᱟᱨ ᱦᱤᱴ ᱚᱱᱚᱞ ᱯᱩᱛᱷᱤ, ᱥᱩᱯᱟᱨ ᱦᱤᱴ ᱜᱟᱭᱟᱱ ᱯᱚᱛᱚᱵ᱾ ᱚᱱᱠᱟᱜᱮ ᱟᱨᱦᱚᱸ ᱯᱚᱛᱚᱵ ᱢᱮᱱᱟᱜ ᱠᱟᱜᱼᱟ, ᱯᱮᱭᱟ ᱯᱚᱛᱚᱵ ᱱᱤᱛᱚᱜ ᱫᱷᱟᱹᱵᱤᱡ ᱛᱮᱠᱚ ᱩᱪᱷᱟᱹᱱ ᱠᱟᱜᱼᱟ᱾ ᱚᱱᱟ ᱯᱮᱭᱟ ᱯᱚᱛᱚᱵ ᱜᱮ ᱟᱯᱮ ᱠᱚ ᱥᱟᱢᱟᱝ ᱨᱤᱧ ᱟᱹᱜᱩ ᱥᱮᱴᱮᱨ ᱠᱟᱜᱼᱟ᱾ ᱡᱟᱦᱟᱸ ᱞᱮᱠᱟ ᱯᱩᱭᱞᱩ ᱯᱚᱛᱚᱵ ᱵᱚᱱ ᱟᱸᱡᱚᱢ ᱠᱮᱜᱼᱟ, ᱚᱱᱟ ᱫᱚ ᱦᱟᱸᱜ ᱚᱱᱚᱞᱤᱭᱟᱹ ᱢᱟᱱ ᱠᱟᱥᱨᱟᱭ ᱥᱚᱨᱮᱱ ᱜᱚᱢᱠᱮ ᱛᱟᱹᱠᱤᱱᱟᱜ ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱫᱚᱥᱟᱨ ᱯᱚᱛᱚᱵ ᱫᱚ ᱦᱩᱭᱩᱜ ᱠᱟᱱᱟ, ᱫᱚᱥᱟᱨ ᱯᱚᱛᱚᱵ ᱫᱚ ᱚᱱᱚᱞᱤᱭᱟᱹ ᱢᱟᱱ ᱠᱟᱹᱱᱦᱩ ᱢᱟᱹᱨᱰᱤ ᱜᱚᱢᱠᱮ ᱛᱟᱹᱠᱤᱱᱟᱜ ᱱᱚᱣᱟ ᱥᱮᱨᱢᱟ ᱨᱮᱱᱟᱜ ᱥᱚᱨᱮᱥ ᱯᱚᱛᱚᱵ, 2025 ᱟᱨ 2026 ᱥᱟᱞ ᱵᱟᱠᱷᱨᱟ ᱥᱩᱯᱟᱨ ᱦᱤᱴ ᱜᱟᱭᱟᱱ ᱯᱩᱛᱷᱤ ᱯᱩᱭᱞᱩ ᱫᱩᱞᱟᱹᱲ ᱫᱚ ᱦᱤᱲᱤᱧᱟᱹᱧ ᱪᱤᱠᱟᱹᱛᱮ? ᱯᱩᱭᱞᱩ ᱫᱩᱞᱟᱹᱲ ᱫᱚ ᱦᱤᱲᱤᱧᱟᱹᱧ ᱪᱤᱠᱟᱹᱛᱮ? ᱥᱟᱹᱨᱤᱜᱮ ᱵᱚᱭᱦᱟ ᱢᱤᱥᱤ ᱠᱚ, ᱯᱩᱭᱞᱩ ᱫᱩᱞᱟᱹᱲ ᱫᱚ ᱛᱤᱥ ᱨᱮᱦᱚᱸ ᱵᱟᱭ ᱦᱤᱲᱤᱧᱚᱜᱼᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱟᱛᱮ ᱥᱟᱱᱟᱢ ᱡᱟᱛᱨᱟ ᱧᱮᱧᱮᱞᱮ ᱯᱮᱲᱟ ᱦᱚᱲ ᱠᱚ ᱵᱟᱠᱷᱨᱟ ᱥᱩᱯᱟᱨ ᱦᱤᱴ ᱜᱟᱭᱟᱱ ᱯᱩᱛᱷᱤ ᱟᱹᱜᱩ ᱠᱟᱛᱮᱫ ᱠᱤᱱ ᱥᱮᱴᱮᱨᱚᱜ ᱠᱟᱱᱟ ᱟᱹᱫᱤᱢ ᱟᱣᱟᱨ ᱡᱟᱨᱯᱟ ᱚᱯᱮᱨᱟ᱾ ᱚᱱᱚᱞᱤᱭᱟᱹ ᱢᱟᱱ ᱠᱟᱹᱱᱦᱩ ᱢᱟᱹᱨᱰᱤ ᱜᱚᱢᱠᱮ ᱛᱟᱹᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱯᱩᱭᱞᱩ ᱫᱩᱞᱟᱹᱲ ᱫᱚ ᱦᱤᱲᱤᱧᱟᱹᱧ ᱪᱤᱠᱟᱹᱛᱮ? ᱚᱱᱠᱟᱜᱮ ᱛᱮᱥᱟᱨ ᱥᱟᱯᱲᱟᱣ ᱚᱱᱚᱞᱤᱭᱟᱹ ᱢᱟᱱ ᱵᱷᱤᱢᱥᱮᱱ ᱥᱚᱨᱮᱱ ᱜᱚᱢᱠᱮ ᱛᱟᱹᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ, ᱢᱮᱱᱫᱚ 2025 ᱟᱨ 2026 ᱥᱟᱞ ᱨᱮᱱᱟᱜ ᱥᱩᱯᱟᱨ ᱦᱤᱴ ᱜᱟᱭᱟᱱ ᱯᱩᱛᱷᱤ ᱵᱟᱹᱲ ᱵᱟᱦᱟᱱᱟ ᱢᱟᱥᱮ ᱞᱟᱸᱫᱟᱭ ᱢᱮ, ᱵᱟᱹᱲ ᱵᱟᱦᱟᱱᱟ ᱢᱟᱥᱮ ᱞᱟᱸᱫᱟᱭ ᱢᱮ᱾ ᱥᱟᱹᱨᱤᱜᱮ ᱡᱟᱛᱨᱟ ᱧᱮᱧᱮᱞᱮ ᱯᱮᱲᱟ ᱦᱚᱲ ᱠᱚ, ᱵᱷᱤᱢᱥᱮᱱ ᱥᱚᱨᱮᱱ ᱜᱚᱢᱠᱮ ᱛᱟᱹᱠᱤᱱᱟᱜ ᱥᱚᱨᱮᱥ ᱠᱷᱚᱡ ᱥᱚᱨᱮᱥ ᱯᱚᱛᱚᱵ ᱟᱹᱫᱤᱢ ᱟᱣᱟᱨ ᱡᱟᱨᱯᱟ ᱚᱯᱮᱨᱟ ᱯᱟᱥᱴᱟ ᱠᱷᱚᱡ ᱩᱪᱷᱟᱹᱱᱚᱜ ᱠᱟᱱᱟ ᱛᱮᱥᱟᱨ ᱯᱚᱛᱚᱵ ᱞᱮᱠᱟᱛᱮ ᱱᱚᱣᱟ ᱥᱮᱨᱢᱟ, ᱢᱮᱱᱫᱚ 2025 ᱟᱨ 2026 ᱥᱟᱞ ᱵᱟᱠᱷᱨᱟ ᱥᱩᱯᱟᱨ ᱦᱤᱴ ᱜᱟᱭᱟᱱ ᱯᱩᱛᱷᱤ ᱚᱱᱚᱞᱤᱭᱟᱹ ᱢᱟᱱ ᱵᱷᱤᱢᱥᱮᱱ ᱥᱚᱨᱮᱱ ᱜᱚᱢᱠᱮ ᱛᱟᱹᱠᱤᱱᱟᱜ ᱥᱩᱯᱟᱨ ᱦᱤᱴ ᱜᱟᱭᱟᱱ ᱯᱩᱛᱷᱤ ᱵᱟᱹᱲ ᱵᱟᱦᱟᱱᱟ ᱢᱟᱥᱮ ᱞᱟᱸᱫᱟᱭ ᱢᱮ, ᱵᱟᱹᱲ ᱵᱟᱦᱟᱱᱟ ᱢᱟᱥᱮ ᱞᱟᱸᱫᱟᱭ ᱢᱮ᱾ ᱥᱟᱹᱨᱤᱜᱮ ᱵᱚᱭᱦᱟ ᱢᱤᱥᱤ ᱠᱚ, 50 ᱥᱮᱨᱢᱟ ᱯᱩᱨᱟᱹᱣ ᱟᱹᱫᱤᱢ ᱟᱣᱟᱨ ᱡᱟᱨᱯᱟ ᱚᱯᱮᱨᱟ ᱟᱡᱟᱜ ᱱᱚᱣᱟ ᱯᱮᱭᱟ ᱯᱚᱛᱚᱵ ᱮ ᱩᱪᱷᱟᱹᱱ ᱦᱚᱪᱚᱭᱮᱫᱟᱭ᱾ ᱚᱱᱟ ᱠᱷᱟᱹᱛᱤᱨ ᱱᱤᱭᱟᱹ ᱥᱮᱨᱢᱟ ᱥᱟᱯᱲᱟᱣ ᱨᱮᱵᱚᱱ ᱛᱟᱦᱮᱱᱟ ᱡᱟᱛᱨᱟ ᱧᱮᱧᱮᱞᱮ ᱯᱮᱲᱟ ᱦᱚᱲ ᱠᱚ᱾ ᱠᱟᱢᱥᱟᱣ ᱥᱮᱴᱮᱨᱚᱜᱼᱟᱭ ᱛᱤᱥᱚᱜ, ᱚᱠᱟ ᱦᱤᱞᱳᱜ, ᱚᱠᱟᱨᱮ, ᱛᱚᱞᱟᱥ ᱨᱮᱵᱚᱱ ᱛᱟᱦᱮᱱᱟ᱾ ᱵᱩᱠᱤᱝ ᱪᱟᱹᱞᱩ ᱟᱠᱟᱱᱟ, ᱵᱩᱠᱤᱝ ᱨᱮᱱᱟᱜ ᱠᱚᱱᱴᱟᱠᱴ ᱱᱚᱢᱵᱚᱨ ᱠᱚ ᱮᱢ ᱟᱠᱟᱱᱟ᱾ ᱠᱚᱢᱤᱴᱤ ᱠᱚ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ ᱡᱟᱛᱨᱟ ᱧᱮᱧᱮᱞᱮ ᱯᱮᱲᱟ ᱦᱚᱲ ᱠᱚ ᱟᱨ ᱵᱟᱝ ᱡᱟᱛᱨᱟ ᱠᱚᱢᱤᱴᱤ ᱠᱚ, ᱟᱯᱮ ᱵᱩᱠᱤᱝ ᱯᱮ ᱠᱚᱨᱟᱣ ᱫᱟᱲᱮᱭᱟᱜᱼᱟ ᱟᱹᱫᱤᱢ ᱟᱣᱟᱨ ᱡᱟᱨᱯᱟ ᱚᱯᱮᱨᱟ᱾ ᱯᱮᱭᱟ ᱯᱮᱭᱟ ᱯᱚᱛᱚᱵ ᱦᱮᱱᱟᱜᱼᱟ, ᱡᱟᱦᱟᱸ ᱯᱚᱛᱚᱵ ᱟᱯᱮ ᱯᱮ ᱠᱩᱥᱤᱭᱟᱜᱼᱟ ᱚᱱᱟ ᱯᱚᱛᱚᱵ ᱜᱮᱯᱮ ᱵᱩᱠᱤᱝ ᱫᱟᱲᱮᱭᱟᱜᱼᱟ᱾ ᱛᱚ ᱡᱟᱦᱟᱸ ᱛᱤᱱᱟᱹᱜ ᱜᱮ ᱡᱟᱛᱨᱟ ᱧᱮᱧᱮᱞᱮ ᱯᱮᱲᱟ ᱦᱚᱲ ᱠᱚ ᱢᱮᱱᱟᱜ ᱯᱮ ᱛᱟᱵᱚᱱᱟ, ᱡᱟᱛᱨᱟ ᱯᱮ ᱠᱩᱥᱤᱭᱟᱜ ᱠᱟᱱᱟ, ᱟᱹᱫᱤᱢ ᱟᱣᱟᱨ ᱡᱟᱨᱯᱟ ᱯᱮ ᱠᱩᱥᱤᱭᱟᱭ ᱠᱟᱱᱟ, 50 ᱵᱚᱨᱥᱚ ᱥᱮᱨᱢᱟ ᱯᱩᱨᱟᱹᱣ, ᱚᱱᱟ ᱚᱠᱮᱡᱚᱱ ᱨᱮ ᱟᱯᱮ ᱵᱩᱠ ᱥᱟᱱᱟᱭᱮᱫ ᱯᱮᱭᱟ, ᱛᱚ ᱱᱤᱭᱟᱹ ᱫᱷᱟᱣ ᱦᱚᱸ ᱟᱹᱰᱤ ᱡᱳᱨᱫᱟᱨ ᱥᱟᱯᱲᱟᱣ ᱠᱟᱛᱮ ᱮ ᱥᱮᱴᱮᱨᱚᱜ ᱠᱟᱱᱟᱭ᱾ ᱡᱮᱦᱮᱛᱩ 50 ᱥᱮᱨᱢᱟᱭ ᱯᱩᱨᱟᱹᱣ ᱠᱟᱜᱼᱟᱭ, ᱚᱠᱚᱭ ᱦᱚᱸ ᱯᱟᱞᱮ ᱤᱧᱟᱹᱜ ᱵᱟᱰᱟᱭ ᱨᱮ ᱚᱱᱠᱟ ᱡᱟᱛᱨᱟ ᱯᱟᱹᱴᱤ ᱠᱚ ᱯᱟᱞᱮ ᱦᱟᱸᱜ ᱵᱟᱹᱱᱩᱜ ᱠᱟᱜ ᱠᱚᱣᱟ 50 ᱥᱮᱨᱢᱟ ᱫᱷᱟᱹᱵᱤᱡ ᱠᱚ ᱯᱩᱨᱟᱹᱣ ᱠᱟᱜᱼᱟ᱾ ᱦᱮᱸ, ᱛᱟᱨ ᱚᱱᱠᱟ ᱢᱤᱫ ᱵᱟᱨ ᱠᱚ ᱛᱟᱦᱮᱸ ᱠᱚᱜᱼᱟ, ᱤᱧᱟᱹᱜ ᱵᱟᱰᱟᱭ ᱨᱮᱫᱚ ᱦᱟᱸᱜ ᱵᱟᱹᱧ ᱵᱟᱰᱟᱭᱟ, ᱤᱧᱟᱹᱜ ᱵᱟᱰᱟᱭ ᱨᱮ ᱵᱟᱹᱱᱩᱜ ᱠᱚᱣᱟ᱾ ᱟᱨ ᱵᱩᱠᱤᱝ ᱰᱤᱴᱮᱞᱥ ᱡᱚᱛᱚ ᱰᱮᱥᱠᱨᱤᱯᱥᱚᱱ ᱨᱮ ᱢᱮᱱᱟᱜ ᱠᱟᱜᱼᱟ, ᱡᱚᱛᱚᱱᱟᱜ ᱟᱯᱮ ᱚᱸᱰᱮ ᱠᱷᱚᱡ ᱯᱮ ᱧᱟᱢ ᱫᱟᱲᱮᱭᱟᱜᱼᱟ, ᱠᱚᱱᱴᱟᱠᱴ ᱱᱚᱢᱵᱚᱨ ᱠᱚ᱾ ᱚᱱᱟ ᱥᱟᱞᱟᱜ ᱛᱮ ᱱᱚᱸᱰᱮ ᱦᱚᱸᱯᱮ ᱧᱮᱞ ᱫᱟᱲᱮᱭᱟᱜᱼᱟ ᱥᱠᱨᱤᱱ ᱨᱮᱦᱚᱸ ᱡᱟᱦᱟᱸ ᱞᱮᱠᱟ ᱯᱚᱛᱚᱵ ᱠᱚ ᱩᱪᱷᱟᱹᱱ ᱟᱠᱟᱱᱟ, ᱚᱱᱟ ᱦᱚᱸ ᱫᱮᱠᱷᱟᱣ ᱦᱩᱭᱩᱜ ᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱯᱮ ᱛᱟᱵᱚᱱᱟ, ᱟᱯᱮ ᱧᱮᱞ ᱯᱮ, ᱡᱩᱫᱤ ᱟᱹᱫᱤᱢ ᱟᱣᱟᱨ ᱡᱟᱨᱯᱟ ᱚᱯᱮᱨᱟ ᱯᱮ ᱠᱩᱥᱤᱭᱟᱭ ᱠᱟᱱᱟ, ᱢᱟᱲᱟᱝ ᱠᱷᱚᱡ ᱯᱮ ᱠᱩᱥᱤ ᱟᱹᱜᱩ ᱠᱟᱣᱫᱮᱭᱟ, ᱱᱤᱛ ᱦᱚᱸᱯᱮ ᱠᱩᱥᱤᱭᱟᱭ ᱠᱟᱱ ᱜᱮᱭᱟ, ᱛᱚᱵᱮ ᱫᱚ ᱵᱩᱠ ᱵᱟᱠᱷᱨᱟ ᱟᱞᱚᱯᱮ ᱦᱤᱲᱤᱧᱟ᱾ ᱞᱚᱜᱚᱱ ᱫᱷᱟᱨᱟ ᱵᱩᱠ ᱮ ᱛᱟᱵᱚᱱ ᱯᱮ, ᱪᱮᱫᱟᱜ ᱥᱮ 50 ᱥᱮᱨᱢᱟ ᱯᱩᱨᱟᱹᱣ ᱱᱚᱣᱟ ᱦᱟᱸᱜ ᱪᱟᱹᱞᱩ ᱟᱠᱟᱱᱟ ᱥᱤᱡᱤᱱ᱾ ᱟᱨ ᱞᱚᱜᱚᱱ ᱞᱚᱜᱚᱱ ᱡᱩᱫᱤ ᱚᱠᱚᱭ ᱠᱚᱠᱚ ᱵᱩᱠ ᱜᱚᱫ ᱠᱟᱭᱟ ᱥᱮ, ᱟᱫᱚ ᱟᱯᱱᱟᱨ ᱵᱩᱠ ᱵᱤᱫᱟᱹᱞ ᱛᱮᱫᱚ ᱵᱟᱢ ᱧᱟᱢᱮᱭᱟ᱾ ᱚᱱᱟ ᱦᱩᱭᱩᱜ ᱠᱟᱱᱟ ᱠᱟᱛᱷᱟ᱾ ᱟᱨ ᱡᱟᱦᱟᱸ ᱞᱮᱠᱟ ᱯᱚᱛᱚᱵ ᱤᱧ ᱩᱪᱷᱟᱹᱱ ᱦᱚᱪᱚ ᱠᱮᱜᱼᱟ, ᱢᱟᱱᱮ ᱦᱟᱸᱜ ᱡᱟᱦᱟᱸ ᱞᱮᱠᱟ ᱟᱠᱚ ᱠᱚ ᱞᱟᱹᱭ ᱦᱚᱪᱚ ᱠᱮᱜᱼᱟ, ᱤᱧ ᱦᱟᱸᱜ ᱤᱧ ᱨᱚᱲ ᱟᱸᱡᱚᱢᱟᱜ ᱯᱮ ᱛᱟᱵᱚᱱᱟ᱾ ᱱᱚᱣᱟ ᱠᱚᱫᱚ ᱟᱹᱰᱤ ᱥᱩᱯᱟᱨ ᱦᱤᱴ ᱯᱚᱛᱚᱵ᱾ ᱟᱨ ᱡᱟᱦᱟᱸ ᱛᱤᱱᱟᱹᱜ ᱚᱱᱚᱞᱤᱭᱟᱹ ᱢᱟᱱ ᱱᱚᱰᱮ ᱦᱟᱸᱜ ᱧᱩᱛᱩᱢ ᱤᱧ ᱞᱟᱹᱭ ᱠᱮᱫ ᱠᱚ ᱛᱟᱵᱚᱱᱟ, ᱱᱩᱠᱩ ᱫᱚ ᱦᱟᱸᱜ ᱱᱟᱣᱟᱱ ᱠᱚ ᱫᱚ ᱦᱟᱸᱜ ᱵᱟᱝ ᱠᱟᱱᱟ ᱠᱚ, ᱧᱩᱛᱩᱢᱟᱱ ᱚᱱᱚᱞᱤᱭᱟᱹ ᱢᱟᱱ᱾ ᱢᱟᱲᱟᱝ ᱠᱷᱚᱡ ᱦᱚᱸ ᱟᱹᱰᱤᱜᱟᱱ ᱡᱟᱛᱨᱟ ᱯᱚᱛᱚᱵ ᱱᱚᱝᱠᱟ ᱜᱮᱠᱚ ᱮᱢ ᱵᱟᱲᱟ ᱠᱟᱜ ᱜᱮᱭᱟ, ᱟᱹᱰᱤ ᱥᱩᱯᱟᱨ ᱦᱤᱴ ᱜᱟᱭᱟᱱ ᱯᱩᱛᱷᱤ ᱠᱚ ᱢᱮᱱᱟᱜ ᱛᱟᱠᱚᱣᱟ᱾ ᱛᱚ ᱚᱱᱟ ᱠᱷᱟᱹᱛᱤᱨ ᱱᱚᱣᱟ ᱡᱟᱦᱟᱸ ᱜᱟᱭᱟᱱ ᱯᱩᱛᱷᱤᱧ ᱞᱟᱹᱭ ᱥᱚᱫᱚᱨᱟᱜ ᱯᱮ ᱛᱟᱵᱚᱱᱟ, ᱡᱟᱦᱟᱸ ᱛᱤᱱᱟᱹᱜ ᱯᱚᱛᱚᱵ, ᱱᱚᱣᱟ ᱠᱚᱫᱚ ᱟᱜᱟᱢ ᱫᱤᱱ ᱨᱮ ᱟᱹᱰᱤ ᱥᱩᱯᱟᱨ ᱰᱩᱯᱟᱨ ᱦᱤᱴ ᱠᱷᱮᱞᱳᱰ ᱯᱚᱛᱚᱵ ᱠᱟᱱᱟ᱾ ᱚᱱᱟ ᱠᱷᱟᱹᱛᱤᱨ ᱢᱟᱲᱟᱝ ᱨᱮ ᱵᱩᱠ ᱛᱟᱵᱚᱱ ᱯᱮ᱾ ᱡᱩᱫᱤ ᱟᱯᱮ ᱮᱨᱤᱭᱟ ᱨᱮ, ᱟᱯᱮ ᱴᱚᱞᱟ ᱯᱟᱥᱮ ᱨᱮ ᱡᱩᱫᱤ ᱱᱚᱣᱟ ᱡᱟᱛᱨᱟ ᱤᱫᱤ ᱥᱟᱱᱟᱭᱮᱫ ᱯᱮᱭᱟ ᱟᱨ ᱱᱚᱣᱟ ᱠᱚ ᱯᱚᱛᱚᱵ ᱡᱩᱫᱤ ᱟᱯᱮ ᱧᱮᱞ ᱥᱟᱱᱟᱭᱮᱫ ᱯᱮᱭᱟ, ᱯᱩᱨᱟᱹ ᱚᱲᱟᱜ ᱥᱩᱨ ᱨᱮᱯᱮ ᱧᱮᱞ ᱫᱟᱲᱮᱭᱟᱜᱼᱟ, ᱢᱮᱱᱠᱷᱟᱱ ᱚᱱᱟ ᱢᱟᱲᱟᱝ ᱨᱮ ᱵᱩᱠ ᱫᱚᱨᱠᱟᱨ᱾ ᱛᱚ ᱱᱮᱜᱼᱮ ᱱᱤᱭᱟᱹ ᱠᱟᱛᱷᱟ ᱜᱮ, ᱱᱮᱜᱼᱮ ᱱᱤᱭᱟᱹ ᱟᱯᱰᱮᱴ ᱜᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱥᱟᱹᱨᱤᱜᱮ ᱵᱚᱭᱦᱟ ᱢᱤᱥᱤ ᱠᱚ, ᱡᱟᱛᱨᱟ ᱦᱚᱸ ᱢᱤᱫᱴᱟᱝ ᱮᱱᱴᱟᱨᱴᱮᱱᱢᱮᱱᱴ ᱫᱩᱱᱤᱭᱟᱹ ᱨᱮᱱᱟᱜ ᱯᱟᱨᱴ ᱠᱟᱱᱟ᱾ ᱡᱟᱛᱨᱟ ᱡᱩᱫᱤ ᱵᱟᱝ ᱛᱟᱦᱮᱸ ᱠᱚᱜᱼᱟ, ᱟᱵᱚ ᱚᱱᱟ ᱵᱚᱫᱚᱞ ᱛᱮ ᱪᱮᱫ ᱵᱚᱱ ᱮᱱᱴᱟᱨᱴᱮᱱᱢᱮᱱᱴ ᱠᱮᱭᱟ, ᱚᱱᱟ ᱜᱮᱨᱮᱱᱴᱤ ᱵᱟᱵᱚᱱ ᱞᱟᱹᱭ ᱫᱟᱲᱮᱭᱟᱜᱼᱟ᱾ ᱪᱮᱫᱟᱜ ᱥᱮ ᱱᱮᱛᱟᱨ ᱪᱮᱫ ᱪᱤᱠᱟᱹᱜ ᱠᱟᱱᱟ, ᱢᱤᱫᱴᱟᱝ ᱴᱚᱞᱟ ᱨᱮ, ᱢᱤᱫᱴᱟᱝ ᱟᱹᱛᱩ ᱨᱮ ᱡᱩᱫᱤ ᱢᱤᱫᱴᱟᱝ ᱨᱟᱹᱥᱠᱟᱹ ᱨᱚᱢᱚᱡᱽ ᱯᱨᱳᱜᱨᱟᱢ ᱦᱩᱭᱩᱜ ᱠᱟᱱᱟ, ᱛᱚ ᱥᱤᱸᱜᱟᱹᱲ ᱵᱮᱲᱟ ᱧᱤᱫᱟᱹ ᱟᱸᱜᱟ ᱵᱟᱠᱷᱨᱟ ᱢᱤᱫᱴᱟᱝ ᱡᱟᱛᱨᱟ ᱵᱚᱱ ᱯᱚᱠᱟᱭᱮᱜᱼᱟ᱾ ᱚᱱᱟ ᱥᱟᱞᱟᱜ ᱛᱮ ᱯᱮᱲᱟ ᱵᱚᱱᱫᱷᱩ ᱡᱷᱚᱛᱚ ᱠᱚ ᱦᱤᱡᱩᱜ ᱠᱟᱱᱟ, ᱨᱟᱹᱥᱠᱟᱹ ᱨᱚᱢᱚᱡᱮᱜᱼᱟ ᱠᱚ᱾ ᱟᱨ ᱡᱩᱫᱤ ᱡᱟᱛᱨᱟ ᱜᱮ ᱵᱟᱝ ᱛᱟᱦᱮᱸ ᱠᱚᱜᱼᱟ, ᱪᱤᱠᱟᱹ ᱵᱚᱱ ᱨᱟᱹᱥᱠᱟᱹ ᱨᱚᱢᱚᱡᱽ ᱠᱮᱭᱟ? ᱛᱚ ᱚᱱᱟ ᱦᱚᱸ ᱟᱵᱚᱣᱟᱜ ᱠᱟᱱ ᱜᱮᱭᱟ, ᱮᱱᱴᱟᱨᱴᱮᱱᱢᱮᱱᱴ ᱫᱩᱱᱤᱭᱟᱹ ᱨᱮᱱᱟᱜ ᱢᱤᱫᱴᱟᱝ ᱯᱟᱨᱴ ᱠᱟᱱᱟ᱾ ᱚᱱᱟ ᱠᱷᱟᱹᱛᱤᱨ ᱠᱷᱟᱨᱟᱯ ᱫᱚ ᱵᱟᱝ ᱠᱷᱟᱨᱟᱯᱟ, ᱡᱟᱛᱨᱟ ᱠᱷᱚᱱ ᱦᱚᱸ ᱟᱹᱰᱤᱜᱟᱱ ᱵᱮᱥ ᱡᱤᱱᱤᱥ ᱪᱮᱫᱚᱜ ᱵᱟᱠᱷᱨᱟ ᱧᱟᱢᱚᱜ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱟᱹᱫᱤᱢ ᱟᱣᱟᱨ ᱡᱟᱨᱯᱟ ᱟᱠᱷᱲᱟ ᱢᱟ ᱥᱟᱱᱟᱢ ᱦᱚᱲ ᱜᱮᱵᱚᱱ ᱵᱟᱲᱟᱭᱟ, ᱟᱹᱰᱤ ᱢᱟᱨᱮ ᱯᱟᱨᱴᱤ᱾ ᱟᱨ ᱡᱟᱦᱟᱸ ᱨᱮᱜᱮ ᱠᱚ ᱟᱸᱡᱚᱢᱟ ᱟᱹᱫᱤᱢ ᱟᱣᱟᱨ ᱡᱟᱨᱯᱟ ᱚᱯᱮᱨᱟ ᱦᱤᱡᱩᱜ ᱠᱟᱱᱟᱭ, ᱛᱚᱵᱮ ᱚᱸᱰᱮ ᱢᱟ ᱮᱴᱟᱜ ᱥᱮᱱ ᱛᱮᱜᱮ ᱠᱚ ᱦᱚᱲᱚᱜᱼᱟ᱾ ᱢᱮᱱᱫᱚ ᱢᱟᱱᱮ ᱨᱟᱹᱥᱠᱟᱹ ᱵᱩᱡᱷᱟᱹᱜᱼᱟ, ᱵᱟᱝᱟ ᱟᱹᱰᱤ ᱢᱟᱨᱟᱝ ᱯᱟᱨᱴᱤ ᱦᱤᱡᱩᱜ ᱠᱟᱱᱟᱭ, ᱠᱟᱹᱴᱤᱡ ᱵᱚᱱ ᱧᱮᱞ ᱧᱚᱜ ᱜᱮᱭᱟ᱾ ᱟᱹᱰᱤ ᱥᱮᱫᱟᱭ ᱠᱷᱚᱡ ᱵᱚᱱ ᱟᱸᱡᱚᱢ ᱠᱟᱜᱼᱟ ᱚᱱᱟ ᱯᱟᱨᱴᱤ ᱫᱚ᱾ ᱟᱨ ᱵᱟᱫ ᱵᱟᱹᱠᱤ ᱱᱮᱛᱟᱨᱟᱜ ᱯᱟᱨᱴᱤ ᱧᱩᱛᱩᱢ ᱢᱟᱱᱮ ᱵᱟᱝ ᱩᱭᱦᱟᱹᱨᱚᱜᱼᱟ᱾ ᱧᱩᱛᱩᱢ ᱢᱤᱫ ᱫᱷᱟᱣ ᱵᱚᱱ ᱟᱸᱡᱚᱢ ᱠᱟᱜᱼᱟ, ᱟᱫᱚ ᱫᱩᱥᱨᱟᱹ ᱫᱷᱟᱣ ᱡᱟᱦᱟᱸᱭ ᱠᱩᱞᱤ ᱢᱮᱭᱟ, "ᱪᱮᱫ ᱯᱟᱨᱴᱤᱢ ᱧᱮᱞ ᱠᱮᱜᱼᱟ?" ᱚᱲᱟᱜ ᱥᱮᱴᱮᱨ ᱵᱟᱲᱟᱜ ᱛᱮ ᱵᱟᱢ ᱞᱟᱹᱭ ᱫᱟᱲᱮᱭᱟᱜᱼᱟ ᱪᱮᱫ ᱯᱟᱨᱴᱤᱧ ᱧᱮᱞ ᱠᱮᱜᱼᱟ, ᱪᱮᱫ ᱡᱟᱛᱨᱟᱧ ᱧᱮᱞ ᱠᱮᱜᱼᱟ᱾ ᱢᱮᱱᱠᱷᱟᱱ ᱟᱹᱫᱤᱢ ᱟᱣᱟᱨ ᱡᱟᱛᱨᱟ ᱯᱟᱨᱴᱤ ᱨᱮᱱᱟᱜ ᱫᱚ ᱢᱟᱱᱮ ᱯᱟᱨᱴᱤ ᱧᱩᱛᱩᱢ ᱫᱚ ᱱᱤᱦᱟᱹᱛ ᱜᱮ ᱩᱭᱦᱟᱹᱨᱚᱜᱼᱟ, ᱡᱮ ᱟᱹᱫᱤᱢ ᱟᱣᱟᱨ ᱡᱟᱨᱯᱟᱧ ᱧᱮᱞ ᱠᱮᱫᱮᱭᱟ, ᱢᱟᱱᱮ ᱢᱟᱨᱮ ᱯᱟᱨᱴᱤ ᱠᱟᱱᱟᱭ ᱥᱮ, ᱚᱱᱟ ᱠᱷᱟᱹᱛᱤᱨ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾